ᱵᱷᱟᱨᱚᱛ ᱫᱤᱥᱚᱢ ᱨᱮᱭᱟᱜ ᱵᱷᱟᱥᱟ ᱥᱮ ᱯᱟᱹᱨᱥᱤ ᱤᱫᱤ ᱠᱟᱛᱮ ᱫᱮᱞᱟ ᱢᱤᱫ ᱵᱟᱨ ᱠᱟᱛᱷᱟ ᱠᱚᱵᱚᱱ ᱟᱸᱡᱚᱢ ᱥᱟᱸᱜᱮ ᱠᱟᱜ ᱞᱮᱜᱮ᱾ ᱵᱷᱟᱥᱟᱵᱤᱫ ᱠᱚᱣᱟᱜ ᱠᱟᱛᱷᱟ ᱞᱮᱠᱟᱛᱮ, ᱵᱷᱟᱨᱚᱛ ᱫᱤᱥᱚᱢ ᱨᱮᱱᱟᱜ ᱵᱷᱟᱥᱟ ᱥᱮ ᱯᱟᱹᱨᱥᱤ ᱠᱚᱫᱚ ᱯᱩᱱ ᱜᱚᱴᱟᱝ ᱵᱷᱟᱥᱟ ᱜᱳᱥᱴᱷᱤ ᱠᱷᱚᱱᱟᱜ ᱦᱮᱡ ᱟᱠᱟᱱᱟ᱾ ᱚᱱᱟ ᱠᱚᱫᱚ ᱦᱩᱭᱩᱜ ᱠᱟᱱᱟ ᱵᱷᱳᱴ-ᱪᱤᱱᱤᱭᱚ, ᱫᱨᱟᱵᱤᱲᱤᱭᱚ, ᱤᱱᱫᱳ-ᱤᱭᱩᱨᱳᱯᱤᱭᱚ ᱟᱨ ᱚᱥᱴᱨᱳ-ᱮᱥᱤᱭᱟᱴᱤᱠ᱾ ᱚᱱᱟ ᱠᱚ ᱤᱫᱤ ᱠᱟᱛᱮ ᱜᱮ ᱱᱤᱛ ᱫᱚᱵᱚᱱ ᱵᱟᱰᱟᱭ ᱠᱟᱜ ᱞᱮᱜᱮ᱾ ᱵᱷᱳᱴ-ᱪᱤᱱᱤᱭᱚ᱾ ᱱᱤᱭᱟᱹ ᱵᱷᱟᱥᱟ ᱜᱳᱥᱴᱷᱤ ᱨᱮᱱ ᱦᱚᱲ ᱠᱚᱫᱚ ᱵᱷᱟᱨᱚᱛ ᱨᱮᱭᱟᱜ ᱩᱛᱛᱚᱨ ᱯᱩᱨᱵᱚ ᱨᱟᱡᱽᱡᱚ ᱥᱮ ᱯᱚᱱᱚᱛ ᱠᱚᱨᱮ ᱠᱚ ᱵᱟᱥᱚᱜᱼᱟ, ᱡᱮᱞᱮᱠᱟ ᱱᱟᱜᱟ, ᱢᱤᱡᱳ, ᱵᱳᱲᱳ, ᱞᱮᱯᱪᱟ, ᱵᱷᱩᱴᱤᱭᱟ, ᱢᱚᱱᱤᱯᱩᱨᱤ᱾ ᱱᱤᱭᱟᱹ ᱠᱚᱫᱚ ᱦᱩᱭᱩᱜ ᱠᱟᱱᱟ ᱵᱷᱳᱴ-ᱪᱤᱱᱤᱭᱚ ᱵᱷᱟᱥᱟ ᱜᱳᱥᱴᱷᱤ ᱨᱮᱭᱟᱜ ᱵᱷᱟᱥᱟ ᱥᱮ ᱯᱟᱹᱨᱥᱤ᱾ ᱫᱨᱟᱵᱤᱲᱤᱭᱚ᱾ ᱟᱨᱡᱚ ᱠᱚ ᱵᱷᱟᱨᱚᱛ ᱫᱤᱥᱚᱢ ᱨᱮ ᱦᱤᱡᱩᱜ ᱢᱟᱲᱟᱝ ᱨᱮᱜᱮ ᱫᱨᱟᱵᱤᱲᱤᱭᱚ ᱵᱷᱟᱥᱟ ᱜᱳᱥᱴᱷᱤ ᱨᱮᱱ ᱦᱚᱲ ᱠᱚᱫᱚ ᱱᱤᱭᱟᱹ ᱫᱤᱥᱚᱢ ᱨᱮᱠᱚ ᱦᱮᱡ ᱟᱠᱟᱱ ᱛᱟᱦᱮᱸᱫ᱾ ᱢᱚᱫᱽᱫᱷᱚ ᱵᱷᱟᱨᱚᱛ ᱟᱨ ᱫᱚᱠᱠᱷᱤᱱ ᱵᱷᱟᱨᱚᱛ ᱨᱮ ᱱᱤᱭᱟᱹ ᱵᱷᱟᱥᱟ ᱜᱳᱥᱴᱷᱤ ᱨᱮᱱ ᱦᱚᱲ ᱠᱚᱫᱚ ᱠᱚ ᱵᱟᱥᱚᱜᱼᱟ, ᱡᱮᱞᱮᱠᱟ ᱛᱟᱢᱤᱞ, ᱛᱮᱞᱮᱜᱩ, ᱠᱟᱱᱟᱰᱟ, ᱢᱟᱞᱟᱭᱟᱞᱚᱢ, ᱜᱳᱱᱫ, ᱵᱷᱤᱞ, ᱠᱩᱲᱩᱠ᱾ ᱱᱤᱭᱟᱹ ᱵᱷᱟᱥᱟ ᱥᱮ ᱯᱟᱹᱨᱥᱤ ᱠᱚᱫᱚ ᱦᱩᱭᱩᱜ ᱠᱟᱱᱟ ᱫᱨᱟᱵᱤᱲᱤᱭᱚ ᱵᱷᱟᱥᱟ ᱜᱳᱥᱴᱷᱤ ᱨᱮᱭᱟᱜ ᱵᱷᱟᱥᱟ᱾ ᱤᱱᱫᱳ-ᱤᱭᱩᱨᱳᱯᱤᱭᱚ᱾ ᱱᱟᱜᱟᱢ ᱠᱷᱚᱱᱟᱜ ᱵᱟᱰᱟᱭᱚᱜᱼᱟ, ᱢᱚᱫᱽᱫᱷᱚ ᱮᱥᱤᱭᱟ ᱚᱧᱪᱚᱞ ᱠᱷᱚᱱᱟᱜ ᱟᱨᱡᱚ ᱵᱷᱟᱥᱟᱵᱷᱟᱥᱤ ᱨᱮᱱ ᱦᱚᱲ ᱠᱚᱫᱚ ᱩᱛᱛᱚᱨ ᱯᱚᱥᱪᱤᱢ ᱥᱤᱢᱟᱹ ᱥᱮᱫ ᱞᱮᱠᱟᱛᱮ ᱵᱷᱟᱨᱚᱛ ᱫᱤᱥᱚᱢ ᱨᱮᱠᱚ ᱦᱮᱡ ᱟᱠᱟᱱᱟ᱾ ᱱᱩᱠᱩ ᱟᱨᱡᱚ ᱵᱷᱟᱥᱟ ᱠᱷᱚᱱᱟᱜ ᱡᱟᱦᱟᱸ ᱵᱷᱟᱨᱚᱛᱤᱭᱚ ᱵᱷᱟᱥᱟ ᱥᱮ ᱯᱟᱹᱨᱥᱤ ᱠᱚ ᱥᱤᱨᱡᱟᱹᱣ ᱟᱠᱟᱱᱟ, ᱚᱱᱟ ᱠᱚᱜᱮ ᱤᱱᱫᱳ-ᱤᱭᱩᱨᱳᱯᱤᱭᱚ ᱵᱷᱟᱥᱟ ᱜᱳᱥᱴᱷᱤ ᱨᱮᱱᱟᱜ ᱵᱷᱟᱥᱟ ᱫᱚ, ᱡᱮᱞᱮᱠᱟ ᱜᱩᱡᱽᱨᱟᱴᱤ, ᱢᱟᱨᱟᱴᱷᱤ, ᱦᱤᱱᱫᱤ, ᱯᱟᱧᱡᱟᱵᱤ, ᱩᱲᱤᱭᱟ, ᱵᱟᱝᱞᱟ, ᱚᱥᱚᱢᱤᱭᱟ᱾ ᱱᱤᱭᱟᱹ ᱠᱚ ᱯᱟᱹᱨᱥᱤ ᱥᱮ ᱵᱷᱟᱥᱟ ᱫᱚ ᱤᱱᱫᱳ-ᱤᱭᱩᱨᱳᱯᱤᱭᱚ ᱵᱷᱟᱥᱟ ᱜᱳᱥᱴᱷᱤ ᱨᱮᱭᱟᱜ ᱵᱷᱟᱥᱟ ᱠᱟᱱᱟ᱾ ᱚᱥᱴᱨᱳ-ᱮᱥᱤᱭᱟᱴᱤᱠ᱾ ᱵᱷᱟᱨᱚᱛ ᱫᱤᱥᱚᱢ ᱨᱮᱱ ᱟᱹᱫᱤᱢ ᱠᱚᱣᱟᱜ ᱵᱷᱟᱥᱟ, ᱡᱮᱞᱮᱠᱟ ᱥᱟᱱᱛᱟᱲᱤ, ᱢᱩᱱᱰᱟᱨᱤ, ᱦᱳ, ᱠᱳᱲᱟ, ᱠᱷᱮᱲᱤᱭᱟ ᱮᱢᱟᱱ ᱵᱷᱟᱥᱟ ᱥᱮ ᱯᱟᱹᱨᱥᱤ ᱠᱚᱫᱚ ᱚᱥᱴᱨᱳ-ᱮᱥᱤᱭᱟᱴᱤᱠ ᱵᱷᱟᱥᱟ ᱜᱳᱥᱴᱷᱤ ᱨᱮᱭᱟᱜ ᱵᱷᱟᱥᱟ ᱠᱟᱱᱟ᱾ ᱚᱥᱴᱨᱳ-ᱮᱥᱤᱭᱟᱴᱤᱠ ᱦᱟᱹᱴᱤᱧ ᱨᱮᱭᱟᱜ ᱯᱩᱱᱭᱟ ᱟᱥᱚᱞ ᱵᱷᱟᱥᱟ ᱜᱳᱥᱴᱷᱤ ᱠᱚᱫᱚ ᱦᱩᱭᱩᱜ ᱠᱟᱱᱟ ᱱᱤᱠᱳᱵᱚᱨᱤ, ᱠᱷᱟᱥᱤᱭᱟ, ᱢᱚᱱ ᱠᱷᱚᱢᱮᱨ ᱟᱨ ᱢᱩᱱᱰᱟᱨᱤ᱾ ᱚᱱᱟ ᱠᱚ ᱦᱟᱹᱴᱤᱧ ᱢᱩᱫᱽᱨᱮ ᱢᱩᱱᱰᱟᱨᱤ ᱵᱷᱟᱥᱟ ᱜᱳᱥᱴᱷᱤ ᱨᱮᱭᱟᱜ ᱯᱟᱹᱨᱥᱤ ᱥᱮ ᱵᱷᱟᱥᱟ ᱠᱚᱫᱚ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫᱴᱟᱝ ᱫᱚ ᱠᱷᱮᱨᱣᱟᱲᱤ ᱯᱟᱹᱨᱥᱤ ᱠᱚ ᱟᱨ ᱢᱤᱫᱴᱟᱝ ᱫᱚ ᱚᱠᱷᱮᱨᱣᱟᱲᱤ ᱯᱟᱹᱨᱥᱤ ᱠᱚ᱾ ᱠᱷᱟᱲᱤᱭᱟ, ᱥᱚᱵᱚᱨ, ᱱᱤᱦᱟᱞᱤ, ᱜᱟᱫᱟᱵᱟ ᱮᱢᱟᱱ ᱠᱚ ᱯᱟᱹᱨᱥᱤ ᱥᱮ ᱵᱷᱟᱥᱟ ᱫᱚ ᱚᱠᱷᱮᱨᱣᱟᱲᱤ᱾ ᱟᱨ ᱠᱳᱨᱣᱟ, ᱚᱥᱩᱨ, ᱛᱩᱲᱤ, ᱦᱳ, ᱠᱳᱲᱟ, ᱵᱤᱨᱦᱚᱲ, ᱵᱷᱩᱢᱤᱡᱽ, ᱢᱩᱱᱰᱟᱨᱤ, ᱢᱟᱦᱟᱞᱤ, ᱠᱩᱨᱢᱟᱞᱤ ᱟᱨ ᱥᱟᱱᱛᱟᱲᱤ, ᱱᱤᱭᱟᱹ ᱠᱚᱫᱚ ᱠᱷᱮᱨᱣᱟᱲᱤ ᱯᱟᱹᱨᱥᱤ ᱠᱟᱱᱟ᱾ ᱵᱷᱟᱨᱚᱛ ᱫᱤᱥᱚᱢ ᱨᱮ ᱟᱹᱫᱤᱢ ᱠᱚ ᱢᱩᱫᱽᱨᱮ ᱟᱵᱚ ᱥᱟᱱᱛᱟᱲ ᱜᱮᱵᱚᱱ ᱥᱟᱸᱜᱮᱭᱟ᱾ ᱡᱚᱱᱚᱥᱚᱝᱠᱷᱟ ᱦᱤᱥᱟᱹᱵ ᱛᱮ ᱵᱷᱟᱨᱚᱛ ᱫᱤᱥᱚᱢ ᱨᱮ ᱥᱟᱱᱛᱟᱲᱤ ᱯᱟᱹᱨᱥᱤ ᱨᱮᱭᱟᱜ ᱴᱷᱟᱶ ᱫᱚ 103 ᱥᱮ 13 ᱛᱚᱢᱚ᱾